ᱛᱚ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱱᱚᱣᱟ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱛᱟᱵᱚᱱ ᱦᱩᱭᱩᱜ ᱠᱟᱱᱟ 13 ᱟᱜᱚᱥᱴ 2026᱾ ᱟᱨ ᱛᱮᱦᱮᱧ ᱛᱟᱵᱚᱱ ᱫᱚ ᱟᱞᱮ ᱥᱮᱱ ᱯᱩᱨᱟᱹ ᱡᱟᱹᱯᱩᱫ ᱮ ᱪᱷᱩᱴᱟᱹᱣ ᱠᱟᱱᱟ ᱵᱷᱟᱹᱭ᱾ ᱯᱩᱨᱟᱹ ᱥᱮᱨᱢᱟ ᱜᱚᱴᱟ ᱨᱤᱢᱤᱞ ᱛᱮ ᱮᱥᱮᱫ ᱪᱟᱵᱟ ᱟᱠᱟᱱᱟ ᱟᱨ ᱨᱟᱪᱟ ᱨᱮᱫᱚ ᱞᱚᱥᱚᱫ ᱛᱮ ᱯᱮᱨᱮᱡ ᱪᱟᱵᱟ ᱟᱠᱟᱱᱟ᱾ ᱚᱱᱮ ᱚᱱᱠᱟ ᱛᱟᱵᱚᱱ ᱜᱟᱹᱰᱤ ᱠᱚ ᱫᱟᱯᱟᱞ ᱵᱟᱲᱟ ᱦᱩᱭ ᱟᱠᱟᱱᱟ᱾ ᱟᱨ ᱛᱟᱵᱚᱱ ᱦᱟᱸᱜ ᱯᱩᱨᱟᱹ ᱥᱮᱛᱟᱜ ᱥᱮᱛᱟᱜ ᱯᱩᱨᱟᱹ ᱟᱹᱬᱤᱡ ᱫᱟᱠᱟ ᱦᱩᱭ ᱟᱠᱟᱱᱟ᱾ ᱟᱨ ᱛᱟᱵᱚᱱ ᱩᱛᱩ ᱫᱚ ᱱᱟᱦᱟᱜ ᱟᱹᱰᱤ ᱡᱳᱨ ᱫᱷᱩᱣᱟᱹᱜ ᱠᱟᱱᱟ ᱵᱷᱟᱹᱭ, ᱯᱩᱨᱟᱹ ᱞᱚᱞᱚ ᱜᱮ ᱵᱷᱟᱵᱽ ᱜᱮ ᱩᱰᱩᱠᱚᱜ ᱠᱟᱱᱟ᱾ ᱵᱟᱹᱦᱩ ᱛᱟᱵᱚᱱ ᱫᱚ ᱦᱟᱱᱛᱮ ᱨᱮ ᱫᱩᱲᱩᱵ ᱟᱠᱟᱱᱟᱭ, ᱫᱟᱹᱛᱟᱹᱱᱤᱜ ᱠᱟᱱᱟᱭ ᱯᱟᱞᱮ᱾ ᱫᱟᱹᱛᱟᱹᱱᱤ ᱠᱟᱱᱟᱢ? ᱩᱛᱩ ᱪᱮᱫ ᱮᱢ ᱩᱛᱩᱭᱟ ᱚᱱᱟ ᱠᱟᱹᱴᱤᱡ ᱫᱮᱠᱷᱟᱣ ᱟᱞᱮ ᱢᱮ᱾ ᱦᱤᱡᱩᱜ ᱢᱮ ᱢᱟᱥᱮ, ᱪᱮᱫ ᱮᱢ ᱩᱛᱩᱭᱮᱫᱼᱟ ᱫᱮᱠᱷᱟᱣ ᱟᱞᱮ ᱢᱮ᱾ ᱜᱟᱛᱮ᱾ ᱱᱚᱜᱼᱚᱭ ᱛᱟᱵᱚᱱ᱾ ᱞᱚᱵ ᱜᱮ ᱵᱷᱟᱹᱭ᱾ ᱱᱩᱠᱩ ᱫᱚ ᱱᱟᱦᱟᱜ ᱛᱟᱵᱚᱱ ᱦᱚᱞᱟ ᱥᱟᱨᱮᱡ ᱠᱚ᱾ ᱦᱚᱞᱟ ᱱᱟᱦᱟᱜ ᱡᱟᱦᱟᱸᱧ ᱟᱹᱜᱩ ᱞᱮᱫ ᱠᱚᱫᱚ ᱜᱟᱞᱩᱰᱤ ᱰᱮᱢ ᱠᱷᱚᱱᱟᱜ, ᱜᱟᱞᱩᱰᱤ ᱰᱮᱢ ᱨᱮᱱ ᱦᱟᱹᱠᱩ ᱱᱩᱠᱩ ᱫᱚ᱾ ᱟᱨ ᱯᱩᱨᱟᱹ ᱱᱟᱦᱟᱜ ᱟᱹᱞᱤᱧ ᱢᱟ ᱴᱩ ᱢᱮᱱ, ᱵᱟᱹᱦᱩ ᱮᱱ ᱡᱟᱶᱟᱭ, ᱜᱤᱫᱽᱨᱟᱹ ᱫᱚ ᱥᱟᱺᱜᱤᱧ ᱨᱮ, ᱦᱮᱸ ᱪᱮ? ᱟᱨ ᱛᱟᱵᱚᱱ ᱱᱟᱦᱟᱜ ᱱᱤᱛᱚᱜ ᱫᱚ ᱛᱤᱱᱟᱹᱜ ᱠᱚ ᱛᱟᱦᱮᱸ ᱠᱟᱱᱟ? ᱛᱟᱞᱟ ᱠᱮᱡᱤ ᱨᱮ ᱛᱤᱱᱟᱹᱜ ᱠᱚ ᱛᱟᱦᱮᱸ ᱠᱟᱱᱟ? ᱛᱤᱱᱟᱹᱜ ᱯᱤᱥ ᱠᱚ ᱛᱟᱦᱮᱸ ᱠᱟᱱᱟ? ᱱᱚᱴᱤ᱾ ᱢᱟᱱᱮ ᱱᱟᱦᱟᱜ ᱦᱚᱞᱟ ᱵᱟᱨᱭᱟ ᱠᱟᱛᱮ ᱞᱟᱝ ᱡᱚᱢ ᱠᱮᱫ ᱠᱚᱣᱟ᱾ ᱟᱨ ᱛᱮᱦᱮᱧ ᱠᱚ ᱥᱟᱨᱮᱡ ᱟᱠᱟᱱᱟ ᱢᱚᱬᱮ ᱜᱚᱴᱟᱝ᱾ ᱢᱚᱬᱮ ᱜᱚᱴᱟᱝ ᱨᱮᱫᱚ ᱵᱟᱨᱭᱟ ᱟᱢ, ᱟᱨ ᱵᱟᱫ ᱵᱟᱹᱠᱤ ᱫᱚ ᱤᱧᱟᱹᱜ, ᱵᱟᱭ ᱥᱮ? ᱦᱚᱲ ᱦᱚᱸᱧ ᱢᱟᱨᱟᱝ ᱜᱮᱫᱚ ᱮᱱᱛᱮᱫ ᱤᱧ ᱫᱚ᱾ ᱟᱨ ᱛᱟᱵᱚᱱ ᱤᱧ ᱫᱚ ᱱᱟᱦᱟᱜ ᱟᱹᱨᱩᱵ ᱠᱟᱛᱮᱧ ᱫᱩᱲᱩᱵ ᱟᱠᱟᱱᱟ ᱟᱨ ᱵᱟᱹᱦᱩ ᱫᱚ ᱱᱟᱦᱟᱜ ᱫᱟᱠᱟᱭ ᱞᱩᱣᱟᱹᱧ ᱠᱟᱱᱟ᱾ ᱵᱟᱨᱭᱟ ᱛᱷᱟᱹᱨᱤ ᱨᱮ ᱞᱩᱭᱮᱫᱼᱟᱭ, ᱢᱟᱱᱮ ᱱᱟᱦᱟᱜ ᱵᱟᱱᱟ ᱦᱚᱲ ᱞᱟᱹᱜᱤᱫ ᱜᱮ, ᱟᱡ ᱞᱟᱹᱜᱤᱫ ᱦᱚᱸ ᱟᱨ ᱤᱧ ᱞᱟᱹᱜᱤᱫ ᱦᱚᱸ᱾ ᱟᱨ ᱛᱟᱵᱚᱱ ᱱᱟᱦᱟᱜ ᱦᱟᱹᱠᱩ ᱠᱩᱴᱤ ᱱᱟᱦᱟᱜ ᱪᱮᱫ ᱞᱮᱠᱟᱱ ᱠᱚᱭ ᱞᱩᱣᱟᱹᱧ ᱠᱟᱱᱟ ᱱᱟᱦᱟᱜ᱾ ᱱᱩᱭ ᱫᱚ ᱚᱠᱚᱭᱟᱜ? ᱟᱢᱟᱜ᱾ ᱤᱧᱟᱹᱜ? ᱟᱨᱦᱚᱸᱢ ᱡᱚᱢᱮᱭᱟ ᱟᱨᱦᱚᱸ ᱢᱤᱫᱴᱟᱝ? ᱢᱤᱫᱴᱟᱝ ᱜᱮ, ᱢᱤᱫᱴᱟᱝ ᱜᱮ᱾ ᱛᱤᱠᱤᱱ ᱡᱚᱢ ᱦᱩᱭᱩᱜ ᱫᱚ ᱟᱨᱦᱚᱸ᱾ ᱛᱤᱠᱤᱱ ᱫᱚ ᱱᱟᱦᱟᱜ ᱵᱟᱢ ᱡᱚᱢᱟ? ᱨᱟᱥᱮ ᱥᱟᱞᱟᱜ ᱜᱮ ᱡᱚᱢ ᱦᱩᱭᱩᱜᱼᱟ᱾ ᱡᱚᱢ ᱦᱩᱭᱩᱜ ᱜᱮᱭᱟ᱾ ᱤᱧ ᱫᱚ ᱥᱟᱨᱟ ᱜᱷᱟᱹᱲᱤᱡ ᱜᱮ ᱡᱚᱢ ᱥᱟᱱᱟᱧᱟ ᱟᱭᱥᱚ ᱜᱮ᱾ ᱥᱤᱬᱤᱡ ᱪᱮᱛᱟᱱ ᱨᱮᱢ ᱡᱚᱢᱟ ᱫᱤᱱ ᱥᱟᱨᱟ᱾ ᱦᱟᱹᱠᱩ ᱡᱤᱞ ᱱᱩᱠᱩ ᱫᱚ ᱥᱤᱬᱤᱡ ᱡᱤᱱᱤᱥ ᱠᱟᱱᱟ ᱥᱮ ᱠᱚ᱾ ᱟᱫᱚ ᱥᱤᱬᱤᱡᱟᱜ ᱜᱤᱧ ᱠᱩᱥᱤᱭᱟᱜᱼᱟ ᱡᱟᱹᱥᱛᱤ ᱫᱚ᱾ बात तो सही है। ᱤᱧ ᱫᱚ ᱵᱟᱹᱧ ᱠᱩᱥᱤᱭᱟᱜᱼᱟ᱾ ᱴᱷᱤᱠ ᱜᱮᱭᱟ ᱛᱟᱵᱚᱱ, ᱯᱩᱨᱟᱹ ᱥᱮᱛᱟᱜ ᱯᱟᱭᱟᱨ ᱨᱮ ᱱᱟᱦᱟᱜ ᱱᱚᱜᱼᱚ ᱱᱟ ᱵᱚᱱ ᱢᱟ ᱵᱟᱲᱟᱭᱮᱫᱼᱟ ᱛᱮᱦᱮᱧ ᱫᱚ᱾ ᱟᱨ ᱛᱟᱵᱚᱱ ᱱᱟᱦᱟᱜ ᱯᱩᱨᱟᱹ ᱫᱟᱠᱟ ᱠᱚ ᱡᱚᱢ ᱵᱟᱲᱟ ᱠᱟᱛᱮ ᱯᱩᱨᱟᱹ ᱥᱟᱦᱟᱱ ᱠᱚ ᱯᱟᱲᱟᱜ ᱦᱩᱭᱱᱟ᱾ ᱱᱚᱜᱼᱚᱭ ᱛᱟᱵᱚᱱ ᱥᱟᱦᱟᱱ ᱱᱟᱜ ᱯᱟᱲᱟᱜ ᱫᱚ ᱵᱟᱝᱟ, ᱱᱚᱣᱟ ᱫᱚ ᱜᱟᱹᱰᱤ ᱦᱮᱸ ᱪᱮ, ᱯᱩᱨᱟᱹ ᱛᱟᱵᱚᱱ ᱟᱫᱚ ᱜᱚᱴᱟᱞ ᱜᱚᱴᱟᱞᱟᱜ ᱯᱩᱨᱟᱹ᱾ ᱟᱨ ᱱᱚᱝᱠᱟ ᱩᱫᱽᱜᱟᱹᱨ ᱵᱩᱡᱷᱟᱹᱜ ᱠᱟᱱ ᱛᱟᱦᱮᱸᱫ, ᱟᱨ ᱱᱚᱛᱮ ᱫᱟᱜ ᱦᱚᱸᱭ ᱡᱚᱨᱚᱭᱮᱫ ᱜᱮᱭᱟ, ᱱᱚᱛᱮ ᱯᱩᱨᱟᱹ ᱫᱟᱜ ᱫᱚ ᱡᱚᱨᱚᱭᱮᱫ ᱜᱮᱭᱟ, ᱯᱩᱨᱟᱹ ᱡᱚᱨᱚ ᱢᱟᱱᱮ ᱱᱚᱛᱮ ᱥᱮᱨᱢᱟ ᱪᱟᱸᱫᱚ ᱦᱚᱸᱭ ᱫᱟᱜᱮᱜᱼᱟ ᱟᱨ ᱱᱚᱛᱮ ᱦᱚᱲᱢᱚ ᱠᱷᱚᱱᱟᱜ ᱦᱚᱸ ᱩᱫᱽᱜᱟᱹᱨ ᱫᱟᱜ ᱡᱚᱨᱚᱜ ᱠᱟᱱ ᱛᱟᱦᱮᱸᱫ᱾ ᱟᱨ ᱱᱤᱛᱚᱜ ᱫᱚ ᱱᱟᱜ ᱯᱩᱨᱟᱹ ᱵᱚᱱ ᱯᱷᱨᱮᱥ ᱠᱟᱱᱟ, ᱯᱩᱨᱟᱹ ᱯᱷᱟᱨᱪᱟ ᱯᱷᱟᱹᱨᱪᱤ, ᱛᱩᱯᱩ ᱯᱷᱟᱨᱪᱟ᱾ ᱟᱨ ᱛᱟᱵᱚᱱ ᱱᱟᱜ ᱱᱚᱣᱟ ᱫᱟᱹᱲᱭᱟᱹ ᱠᱚᱫᱚ ᱱᱟᱜ ᱦᱚᱭᱚ ᱨᱮᱱᱟᱜ ᱴᱟᱭᱤᱢ ᱵᱟᱵᱚᱱ ᱧᱟᱢ ᱟᱠᱟᱫᱼᱟ᱾ ᱟᱨ ᱵᱟᱹᱦᱩ ᱛᱟᱵᱚ ᱫᱚ ᱨᱟᱱᱮ ᱡᱚᱢᱮᱫ ᱱᱚᱜᱼᱚᱭ ᱛᱚᱨᱟᱱ᱾ ᱵᱚᱛᱚᱨᱚᱜ ᱠᱟᱹᱱᱟᱹᱧ ᱱᱚᱜᱼᱚᱭ ᱩᱱ ᱢᱟᱨᱟᱝ ᱟᱜ ᱨᱮᱫᱚ᱾ ᱨᱟᱱ ᱥᱮᱢ ᱵᱚᱨᱚᱜᱼᱟ᱾ ᱟᱨ ᱩᱱ ᱢᱟᱨᱟᱝ ᱟᱜ ᱛᱮ ᱧᱩ ᱫᱚ ᱵᱟᱹᱴᱤ ᱛᱮᱜᱮ ᱧᱩᱭ ᱢᱮᱥᱮ᱾ ᱛᱚᱵᱮ ᱵᱟᱹᱴᱤ ᱛᱮᱜᱮ ᱧᱩᱭ ᱢᱮ᱾ ᱦᱮᱸ᱾ ᱟᱹᱰᱤ ᱪᱤᱱᱛᱟᱹ ᱠᱟᱛᱷᱟ ᱛᱟᱵᱚᱱ, ᱱᱚᱣᱟ ᱡᱟᱹᱯᱩᱫ ᱨᱮ ᱪᱟᱣᱞᱮ ᱪᱟᱵᱟ ᱟᱠᱟᱱ ᱛᱟᱹᱞᱤᱧᱟ᱾ ᱟᱭ᱾ ᱛᱤᱨᱮ ᱱᱟᱜ ᱫᱟᱜ ᱟᱹᱥᱩᱲᱮᱜᱼᱟ, ᱵᱟᱡᱟᱨ ᱥᱮᱱ ᱪᱟᱞᱟᱣ ᱧᱚᱜ ᱦᱩᱭᱩᱜᱼᱟ᱾ ᱢᱚᱴᱟᱢᱩᱴᱤ ᱟᱞᱮ ᱥᱮᱱ ᱫᱚ ᱡᱟᱦᱳ, ᱡᱟᱦᱟᱸ ᱛᱤᱱᱟᱹᱜ ᱡᱟᱹᱯᱩᱫ ᱨᱮᱦᱚᱸ ᱢᱚᱴᱟᱢᱩᱴᱤ ᱩᱱᱟᱹᱜ ᱫᱚ ᱱᱟᱜ ᱵᱟᱞᱮ ᱵᱚᱱᱭᱟᱜᱼᱟ, ᱢᱟᱱᱮ ᱵᱟᱞᱮ ᱟᱹᱛᱩᱜᱼᱟ᱾ ᱢᱟᱱᱮ ᱚᱲᱟᱜ ᱠᱚᱨᱮ ᱫᱚ ᱫᱟᱜ ᱠᱚᱫᱚ ᱵᱟᱭ ᱵᱚᱞᱚᱱᱟ, ᱱᱟᱥᱮᱱᱟᱜ ᱡᱟᱨᱠᱟ ᱵᱟᱲᱟ ᱧᱚᱜᱚᱜ ᱜᱮᱭᱟ ᱚᱛ ᱠᱚ, ᱦᱮᱸ ᱪᱮ᱾ ᱟᱨ ᱢᱤᱢᱤᱫᱴᱟᱝ ᱡᱟᱭᱜᱟ ᱨᱮᱫᱚ ᱡᱮᱢᱚᱱ ᱢᱟᱲᱟᱝ ᱛᱮ ᱡᱟᱦᱟᱸ ᱵᱚᱱᱭᱟ ᱦᱩᱭᱱᱟ, ᱡᱮᱢᱚᱱ ᱵᱟᱞᱮᱥᱚᱨ ᱨᱮ ᱯᱩᱨᱟᱹ ᱰᱩᱵᱩᱡ ᱪᱟᱵᱟ ᱜᱚᱫ ᱞᱮᱱᱟ ᱮᱠᱫᱚᱢ ᱵᱚᱥ ᱥᱴᱮᱱᱰ ᱠᱚ, ᱮᱠᱫᱚᱢ ᱥᱚᱲᱚᱠ ᱠᱚ᱾ ᱟᱨ ᱛᱟᱨᱯᱚᱨᱮ ᱟᱥᱟᱢ ᱨᱮ ᱛᱟᱵᱚᱱ ᱯᱩᱨᱟᱹ ᱦᱚᱲ ᱠᱚ, ᱰᱟᱹᱝᱨᱤ ᱠᱚᱠᱚ ᱜᱚᱡ ᱮᱱᱟ, ᱟᱹᱰᱤ ᱫᱟᱭᱟ ᱜᱮ᱾ ᱟᱨ ᱪᱟᱸᱫᱚ ᱵᱚᱸᱜᱟ ᱥᱟᱞᱟᱜ ᱢᱟ ᱚᱠᱚᱭ ᱦᱚᱸ ᱵᱟᱵᱚᱱ ᱫᱟᱲᱮᱭᱟᱜᱼᱟ᱾ ᱟᱫᱚ ᱪᱮᱫ ᱤᱧ ᱞᱟᱹᱭᱟ, ᱪᱮᱫ ᱦᱚᱸ ᱞᱟᱹᱭ ᱨᱮᱱᱟᱜ ᱣᱟᱨᱰ ᱜᱮ ᱵᱟᱹᱧ ᱧᱟᱢᱮᱫᱼᱟ, ᱦᱮᱸ ᱥᱮ᱾ ᱛᱟᱵᱚᱱ ᱴᱷᱤᱠ ᱜᱮᱭᱟ, ᱡᱟᱦᱟᱸ ᱛᱤᱱᱟᱹᱜ ᱦᱚᱲ ᱱᱟᱦᱟᱜ ᱠᱚ ᱵᱚᱸᱜᱟ ᱛᱟᱞᱟ ᱟᱠᱟᱱᱟ, ᱩᱱᱠᱩ ᱦᱟᱱᱟ ᱯᱩᱨᱤ ᱨᱮ ᱱᱟᱯᱟᱭ ᱛᱮᱠᱚ ᱛᱟᱦᱮᱸ ᱠᱚᱜ ᱢᱟ ᱟᱨ ᱟᱠᱚᱨᱮᱱ ᱦᱚᱲ ᱚᱱᱟ ᱫᱩᱠ ᱥᱟᱦᱟᱣ ᱨᱮᱱᱟᱜ ᱫᱟᱲᱮ ᱠᱚ ᱧᱟᱢ ᱠᱟᱜ ᱢᱟ᱾ ᱟᱨ ᱟᱞᱮ ᱡᱟᱦᱟᱸ ᱡᱟᱭᱜᱟ ᱨᱮ ᱱᱟᱦᱟᱜ ᱢᱮᱱᱟᱜ ᱞᱮᱭᱟ, ᱢᱚᱴᱟᱢᱩᱴᱤ ᱱᱟᱯᱟᱭ ᱛᱮᱜᱮ ᱢᱮᱱᱟᱜ ᱞᱮᱭᱟ ᱱᱟᱦᱟᱜ, ᱦᱮᱸ ᱪᱮ᱾ ᱟᱞᱮ ᱱᱚᱣᱟ ᱠᱚᱨᱮ ᱫᱚ ᱱᱟᱦᱟᱜ ᱫᱟᱜ ᱠᱚᱛᱮ ᱫᱚ ᱱᱟᱦᱟᱜ ᱵᱟᱠᱚ ᱟᱹᱛᱩᱜ ᱠᱟᱱᱟ, ᱵᱟᱴ ᱢᱟᱱᱮ ᱡᱟᱹᱯᱩᱫ ᱠᱚᱛᱮ ᱱᱟᱦᱟᱜ ᱚᱲᱟᱜ ᱫᱩᱣᱟᱹᱨ ᱠᱚᱫᱚ ᱨᱟᱹᱯᱩᱫᱚᱜ ᱠᱟᱱ ᱜᱮᱭᱟ ᱵᱷᱟᱹᱭ᱾ ᱡᱟᱦᱟᱸᱭᱟᱜ ᱮᱡᱵᱮᱥᱴᱟᱨ ᱚᱲᱟᱜ, ᱡᱟᱦᱟᱸᱭᱟᱜ ᱯᱟᱠᱟ ᱚᱲᱟᱜ, ᱩᱱᱠᱩ ᱢᱟ ᱱᱟᱦᱟᱜ ᱴᱷᱤᱠ ᱜᱮᱭᱟ᱾ ᱟᱫᱚ ᱡᱟᱦᱟᱸᱭᱟᱜ ᱥᱮᱫᱟᱭ ᱚᱲᱟᱜ ᱛᱟᱠᱚ, ᱡᱟᱦᱟᱸᱭ ᱵᱩᱥᱩᱵ ᱛᱮᱠᱚ ᱫᱟᱞᱚᱵ ᱵᱟᱲᱟᱭᱮᱫ ᱛᱟᱦᱮᱸᱫ, ᱩᱱᱠᱩᱣᱟᱜ ᱫᱚ ᱡᱩᱫᱤ ᱥᱮᱭᱟ ᱟᱠᱟᱱᱟ, ᱛᱚ ᱱᱚᱣᱟ ᱡᱟᱹᱯᱩᱫ ᱠᱚᱨᱮ ᱫᱚ ᱯᱩᱨᱟᱹ ᱨᱟᱹᱯᱩᱫ ᱪᱟᱵᱟᱜᱼᱟ ᱵᱷᱟᱹᱭ᱾ ᱚᱱᱟ ᱠᱚᱫᱚ ᱯᱩᱨᱟᱹ ᱵᱩᱥᱩᱵ ᱨᱮᱢᱟ ᱫᱟᱜ ᱯᱟᱨᱚᱢᱚᱜᱼᱟ, ᱟᱫᱚ ᱠᱟᱸᱛ ᱨᱮ ᱡᱚᱨᱚᱜᱼᱟ, ᱠᱟᱸᱛ ᱵᱚᱛᱨᱟᱢᱚᱜᱼᱟ, ᱟᱫᱚ ᱠᱟᱸᱛ ᱵᱚᱨᱟᱢ ᱞᱮᱱᱠᱷᱟᱱ ᱫᱚ ᱟᱫᱚ ᱞᱟᱸᱫᱩᱲᱚᱜᱼᱟ᱾ ᱟᱨ ᱛᱟᱵᱚᱱ ᱛᱮᱦᱮᱧ ᱫᱚ ᱱᱟᱦᱟᱜ ᱫᱚᱥᱟᱨ ᱢᱟᱦᱟ ᱠᱟᱱᱟ᱾ ᱫᱚᱥᱟᱨ ᱢᱟᱦᱟ ᱨᱮ ᱫᱚᱦᱲᱟ ᱛᱮ ᱥᱟᱱᱟᱢ ᱠᱚ ᱥᱟᱹᱜᱩᱱ ᱫᱟᱨᱟᱢ᱾ ᱢᱟᱱᱮ ᱱᱟᱦᱟᱜ ᱛᱮᱦᱮᱧ ᱫᱚ ᱱᱟᱦᱟᱜ 14 ᱟᱜᱚᱥᱴ 2026, ᱜᱟᱯᱟ ᱫᱚ ᱱᱟᱦᱟᱜ 15 ᱟᱜᱚᱥᱴ᱾ ᱟᱨ ᱛᱟᱵᱚᱱ ᱟᱨ ᱛᱟᱵᱚᱱ ᱦᱚᱞᱟ ᱨᱮ ᱱᱟᱦᱟᱜ ᱪᱟᱣᱞᱮ ᱪᱟᱵᱟ ᱟᱠᱟᱱ ᱛᱟᱹᱞᱤᱧᱟ᱾ ᱟᱨ ᱱᱤᱛᱚᱜ ᱫᱚ ᱱᱟᱦᱟᱜ ᱥᱮᱛᱟᱜ ᱨᱮ ᱯᱩᱨᱟᱹᱧ ᱫᱟᱬᱟ ᱵᱟᱲᱟ ᱟᱹᱜᱩ ᱠᱮᱜᱼᱟ᱾ ᱟᱨ ᱵᱟᱹᱵᱩ ᱫᱚ ᱱᱟᱦᱟᱜ ᱮ ᱪᱟᱞᱟᱣ ᱟᱠᱟᱱ ᱜᱮᱭᱟ, ᱪᱟᱣᱞᱮ ᱵᱟᱹᱱᱩᱜ ᱛᱮ ᱱᱟᱦᱟᱜ ᱫᱟᱠᱟ ᱵᱟᱭ ᱪᱚᱸᱫᱟ ᱟᱠᱟᱫᱼᱟ ᱵᱷᱟᱹᱭ᱾ ᱱᱤᱛᱚᱜ ᱠᱟᱹᱴᱤᱡ ᱪᱟᱣᱞᱮ ᱟᱹᱜᱩ ᱦᱩᱭᱩᱜᱼᱟ᱾ ᱟᱨ ᱥᱮᱨᱢᱟ ᱥᱮᱱ ᱫᱚ ᱯᱩᱨᱟᱹ ᱛᱟᱵᱚᱱ ᱧᱩᱛ ᱜᱮᱭᱟ ᱱᱟᱦᱟᱜ, ᱯᱩᱨᱟᱹ ᱨᱤᱢᱤᱞ ᱫᱚ ᱮᱥᱮᱫ ᱜᱮᱭᱟ᱾ ᱟᱨ ᱫᱟᱜ ᱫᱚ ᱱᱟᱦᱟᱜ ᱵᱟᱭ ᱡᱚᱨᱚᱭᱮᱜᱼᱟ᱾ ᱱᱚᱛᱮ ᱨᱮ ᱜᱟᱹᱰᱤᱧ ᱩᱰᱩᱠ ᱨᱮᱰᱤ ᱠᱮᱫ ᱛᱟᱵᱚᱣᱟ᱾ ᱟᱨ ᱛᱟᱵᱚᱱ ᱱᱟᱦᱟᱜ ᱵᱟᱡᱟᱨ ᱤᱧ ᱦᱮᱡ ᱟᱠᱟᱱᱟ᱾ ᱫᱚᱠᱟᱱ ᱠᱚᱫᱚ ᱱᱟᱦᱟᱜ ᱟᱹᱣᱨᱤ ᱠᱚ ᱠᱷᱩᱞᱟᱹᱭᱟ᱾ ᱱᱚᱰᱮ ᱱᱟᱦᱟᱜ ᱛᱟᱵᱚᱱ ᱤᱧ ᱦᱟᱛᱟᱣᱟ, ᱚᱱᱟ ᱠᱚ ᱠᱷᱩᱞᱟᱹᱣ ᱟᱠᱟᱫ ᱜᱮᱭᱟ᱾ ᱟᱨ ᱛᱤᱨᱮ ᱱᱟᱦᱟᱜ ᱠᱚ ᱠᱷᱩᱞᱟᱹᱭᱟ᱾ ᱱᱚᱣᱟ ᱫᱚ ᱱᱟᱦᱟᱜ ᱟᱞᱮᱭᱟᱜ ᱡᱚᱜᱚᱱᱱᱟᱛᱷᱯᱩᱨ ᱪᱷᱚᱠᱚ᱾ ᱱᱚᱛᱮ ᱦᱟᱱᱛᱮ ᱪᱟᱞᱟᱣᱱᱟ ᱠᱳᱞᱠᱟᱛᱟ ᱟᱨ ᱱᱚᱛᱮ ᱦᱩᱭᱱᱟ ᱴᱟᱴᱟ᱾ ᱱᱚᱜᱼᱚ ᱱᱟ ᱠᱚᱧ ᱦᱟᱛᱟᱣ ᱟᱠᱟᱫᱼᱟ᱾ ᱟᱨ ᱯᱩᱨᱟᱹ ᱱᱚᱛᱮ ᱛᱟᱵᱚᱱ ᱯᱩᱨᱟᱹᱭ ᱫᱟᱜᱮᱜᱼᱟ, ᱧᱮᱞ ᱯᱮ ᱛᱟᱵᱚᱱ᱾ ᱟᱨ ᱟᱹᱰᱤ ᱜᱷᱟᱹᱲᱤᱡ ᱱᱟᱭ ᱡᱷᱤᱡᱮᱜᱼᱟ ᱥᱮ, ᱤᱧ 8ᱴᱟ ᱟᱹᱣᱨᱤ ᱥᱟᱰᱮ ᱨᱤᱧ ᱥᱮᱴᱮᱨ ᱟᱠᱟᱱᱟ᱾ ᱟᱨ ᱟᱡ ᱮ ᱡᱷᱤᱡᱮᱜᱼᱟ ᱢᱚᱴᱟᱢᱩᱴᱤ 8:30ᱴᱟ ᱥᱮᱫ᱾ ᱟᱨ ᱛᱟᱵᱚᱱ ᱯᱩᱨᱟᱹ ᱫᱟᱜ ᱫᱟᱜ ᱛᱮᱜᱮ ᱟᱫᱚᱧ ᱦᱮᱡ ᱮᱱ ᱛᱟᱵᱚᱣᱟ᱾ ᱯᱩᱨᱟᱹ ᱱᱚᱝᱠᱟ ᱫᱟᱜ ᱮ ᱪᱟᱹᱞᱩ ᱟᱠᱟᱫᱼᱟ, ᱯᱩᱨᱟᱹ ᱯᱩᱨᱟᱹ ᱡᱚᱨᱚᱭᱮᱜᱼᱟ, ᱯᱩᱨᱟᱹᱧ ᱞᱚᱦᱚᱫ ᱮᱱ ᱛᱟᱵᱚᱣᱟ ᱵᱷᱟᱹᱭ᱾ ᱥᱚᱨᱯᱚᱴᱤᱭᱟ᱾ ᱛᱟᱵᱚᱱ ᱦᱟᱸᱜ ᱪᱟᱣᱞᱮ ᱫᱚ ᱱᱟᱦᱟᱜ ᱚᱱᱮ ᱚᱱᱠᱟᱧ ᱯᱮᱠ ᱟᱠᱟᱫᱼᱟ, ᱯᱩᱨᱟᱹ ᱜᱷᱩᱸᱜᱩ ᱚᱱᱟ ᱯᱚᱞᱤᱛᱷᱤᱱᱤᱧ ᱞᱟᱜᱟᱣ ᱟᱠᱟᱫᱼᱟ᱾ ᱦᱟᱯᱮ ᱛᱟᱵᱚᱱᱤᱧ ᱟᱬᱜᱚ ᱧᱚᱜ ᱞᱮᱜᱮ᱾ ᱱᱚᱜᱼᱚᱭ ᱛᱟᱵᱚᱱ ᱪᱟᱣᱞᱮ ᱫᱚ ᱱᱟᱦᱟᱜ ᱠᱮᱥᱟᱨᱤ ᱵᱷᱳᱜᱽ, ᱠᱮᱥᱟᱨᱤ ᱵᱷᱳᱜᱽ, premium quality, silky, Sortex rice, long grain᱾ ᱱᱚᱣᱟ ᱛᱟᱵᱚᱱ ᱦᱟᱛᱟᱣ ᱠᱮᱫᱼᱟ 860 ᱴᱟᱠᱟ᱾ ᱜᱳᱰᱟᱣᱩᱱ ᱨᱮ ᱠᱷᱟᱱ ᱫᱚ 860 ᱴᱟᱠᱟ ᱟᱨ ᱫᱚᱠᱟᱱ ᱨᱮ ᱠᱷᱟᱱ ᱫᱚ ᱟᱨᱚ ᱰᱷᱮᱨ ᱠᱚ ᱦᱟᱛᱟᱣᱟ᱾ ᱚᱱᱟ ᱛᱮᱜᱮ ᱤᱧ ᱫᱚ ᱛᱟᱵᱚᱱ ᱜᱳᱰᱟᱣᱩᱱ ᱨᱮᱜᱮᱧ ᱦᱟᱛᱟᱣᱟ᱾ ᱟᱨ ᱛᱟᱵᱚᱱ ᱢᱮᱱᱟᱜᱼᱟ ᱛᱩᱲᱤ ᱥᱩᱱᱩᱢ 1 ᱠᱮᱡᱤ ᱟᱨ ᱥᱟᱨᱯᱷ ᱮᱠᱥᱮᱞ 1 ᱠᱮᱡᱤ᱾ ᱟᱨ ᱱᱚᱜᱼᱚ ᱱᱟ ᱫᱚ ᱱᱟᱜ ᱞᱟᱹᱰᱩ ᱠᱟᱱᱟ ᱱᱟᱜ, ᱪᱚᱯ᱾ ᱱᱤᱛᱚᱜ ᱵᱟᱹᱦᱩ ᱡᱚᱢᱟ ᱠᱷᱟᱹᱡᱟᱹᱲᱤ ᱥᱟᱞᱟᱜ᱾ ᱟᱫᱚ ᱜᱟᱹᱰᱤ ᱛᱟᱵᱚ ᱫᱚ ᱱᱟᱜ ᱚᱱᱮ ᱚᱱᱠᱟᱧ ᱫᱟᱯᱟᱞ ᱵᱟᱲᱟ ᱧᱚᱜ ᱟᱠᱟᱜᱼᱟ᱾ ᱞᱚᱦᱚᱫ ᱞᱚᱦᱚᱫ ᱡᱩᱫᱤ ᱱᱟᱜ ᱤᱧ ᱵᱟᱭᱟ ᱛᱟᱦᱚᱞᱮ ᱯᱩᱨᱟᱹ ᱱᱚᱣᱟ ᱠᱚᱨᱮ ᱞᱚᱥᱚᱫ ᱪᱟᱵᱟᱜᱼᱟ᱾ ᱟᱨ ᱛᱟᱵᱚᱱ ᱱᱟᱦᱟᱜ ᱱᱚᱜᱼᱚ ᱱᱟ ᱯᱟᱲᱟᱣ ᱠᱟᱱᱟ ᱛᱮᱦᱮᱧ ᱫᱚ ᱥᱮᱛᱟᱜ ᱨᱮ ᱠᱷᱟᱹᱡᱟᱹᱲᱤ ᱟᱨ ᱪᱚᱯ᱾ ᱟᱨ ᱵᱟᱹᱦᱩᱣᱟᱜ ᱫᱚ ᱱᱚᱜᱼᱚᱭ ᱛᱟᱨᱟ ᱟᱹᱰᱤ ᱠᱩᱧᱡᱩᱥ ᱜᱮᱭᱟ, ᱟᱨ ᱢᱤᱫᱴᱟᱝ ᱫᱚᱭ ᱫᱚᱦᱚ ᱟᱠᱟᱫ ᱛᱟᱦᱮᱱᱟ᱾ ᱢᱤᱫᱴᱟᱝ ᱜᱮ ᱱᱟᱜ ᱮ ᱡᱚᱢ ᱞᱟᱹᱜᱤᱫᱼᱟ᱾ ᱟᱨ ᱡᱩᱫᱤ ᱠᱷᱟᱹᱡᱟᱹᱲᱤ ᱫᱚᱦᱲᱟᱧ ᱡᱚᱢᱟ᱾ ᱡᱩᱴᱤ᱾ ᱴᱷᱤᱠ ᱜᱮᱭᱟ ᱛᱟᱵᱚᱱ, ᱱᱤᱛᱚᱜ ᱥᱤᱯᱤ ᱵᱟᱲᱟ ᱦᱩᱭ ᱞᱮᱱ ᱜᱮ᱾ ᱟᱨ ᱛᱟᱵᱚᱱ ᱯᱩᱨᱟᱹᱧ ᱥᱤᱯᱤ ᱨᱮᱰᱤ ᱠᱮᱜᱼᱟ᱾ ᱱᱚᱛᱮ ᱨᱮ ᱛᱟᱵᱚᱱ ᱯᱮᱸᱭᱟᱡᱽ ᱟᱨ ᱱᱚᱣᱟ ᱛᱟᱵᱚᱱ ᱦᱩᱲᱩ ᱢᱟᱹᱨᱤᱪ᱾ ᱛᱮᱦᱮᱧ ᱫᱚ ᱛᱟᱵᱚᱱ ᱠᱷᱟᱹᱡᱟᱹᱲᱤ ᱪᱚᱯ᱾ ᱯᱩᱨᱟᱹ ᱡᱟᱹᱯᱩᱫ ᱡᱟᱹᱯᱩᱫ ᱯᱟᱹᱴᱤ ᱦᱩᱭᱩᱜ ᱠᱟᱱᱟ᱾ ᱵᱟᱹᱦᱩ ᱦᱟᱱᱛᱮ ᱨᱮ ᱥᱤᱠᱲᱤᱡ ᱛᱟᱭ ᱩᱱᱤ᱾ ᱟᱨ ᱛᱟᱵᱚᱱ ᱯᱩᱨᱟᱹᱧ ᱯᱷᱟᱸᱠᱟ ᱠᱮᱫ ᱤᱧ ᱫᱚ᱾ ᱟᱨ ᱵᱟᱹᱦᱩ ᱦᱚᱸᱭ ᱯᱷᱟᱸᱠᱟ ᱞᱮᱜᱼᱟ᱾ ᱛᱟᱨᱯᱚᱨᱮ ᱟᱨᱚ ᱡᱩᱴᱤᱡ ᱡᱚᱢᱮᱜᱼᱟ ᱵᱟᱹᱦᱩ ᱫᱚ᱾ ᱥᱤᱵᱤᱞ ᱠᱟᱱᱟ᱾ ᱦᱮᱸ? ᱥᱤᱵᱤᱞ ᱠᱟᱱᱟ᱾ ᱱᱚᱜᱼᱚᱭ ᱛᱟᱵᱚᱱ ᱯᱩᱨᱟᱹ ᱡᱟᱹᱯᱩᱫ ᱨᱮᱫᱚ ᱟᱹᱞᱤᱧ ᱫᱚ ᱵᱚᱥᱛᱟ ᱵᱚᱥᱛᱟ ᱠᱷᱟᱹᱡᱟᱹᱲᱤ ᱞᱤᱧ ᱚᱴᱟᱝ ᱪᱟᱵᱟᱭᱮᱜᱼᱟ᱾ ᱵᱟᱹᱦᱩ ᱥᱚᱠᱛᱚ ᱡᱩᱴᱤᱡ ᱟᱛᱮ ᱡᱚᱢᱮᱜᱼᱟᱭ ᱥᱮ᱾ ᱟᱨ ᱛᱟᱵᱚᱱ ᱱᱟᱦᱟᱜ ᱟᱨᱚ ᱪᱟᱣᱞᱮ ᱨᱮᱱᱟᱜ ᱵᱚᱥᱛᱟ ᱞᱤᱧ ᱟᱹᱜᱩ ᱟᱠᱟᱫᱼᱟ᱾ ᱟᱹᱰᱤ ᱛᱟᱡᱟ ᱵᱩᱡᱷᱟᱹᱣ ᱮᱱᱟ ᱵᱷᱟᱹᱭ, ᱯᱩᱨᱟᱹ ᱮᱠ ᱱᱚᱢᱵᱚᱨ᱾ ᱟᱨ ᱛᱟᱵᱚᱱ ᱱᱟᱦᱟᱜ ᱱᱤᱛᱚᱜ ᱫᱚ ᱫᱟᱜ ᱠᱚᱫᱚᱭ ᱟᱹᱥᱩᱲ ᱟᱠᱟᱫᱼᱟ ᱟᱨ ᱱᱟᱥᱮ ᱱᱟᱥᱮ ᱥᱤᱛᱩᱝ ᱜᱚᱫᱮᱜᱼᱟᱭ᱾ ᱟᱫᱚ ᱱᱟᱥᱮ ᱱᱟᱥᱮ ᱥᱤᱛᱩᱝ ᱮᱫ ᱠᱷᱟᱱ ᱜᱮ ᱯᱩᱨᱟᱹ ᱱᱚᱝᱠᱟ ᱩᱫᱽᱜᱟᱹᱨ ᱵᱩᱡᱷᱟᱹᱜ ᱠᱟᱱᱟ ᱵᱷᱟᱹᱭ᱾ ᱟᱨ ᱠᱟᱨᱮᱱᱴ ᱛᱟᱵᱚᱱ ᱪᱟᱞᱟᱣᱮᱱᱟ, ᱚᱱᱟᱛᱮ ᱱᱟᱦᱟᱜ ᱱᱚᱣᱟ ᱫᱟᱨᱮ ᱵᱩᱴᱟᱹ ᱥᱮᱱ ᱤᱧ ᱦᱮᱡ ᱟᱠᱟᱱ ᱛᱟᱵᱚᱣᱟ᱾ ᱟᱨ ᱱᱤᱛᱚᱜ ᱫᱚ ᱱᱟᱦᱟᱜ ᱢᱤᱫᱴᱟᱝ ᱡᱤᱱᱤᱥᱤᱧ ᱫᱮᱠᱷᱟᱣ ᱟᱯᱮ ᱛᱟᱵᱚᱱ ᱞᱟᱹᱜᱤᱫ ᱱᱟᱦᱟᱜ᱾ ᱱᱚᱜᱼᱚᱭ ᱱᱟᱦᱟᱜ ᱤᱧᱟᱹᱜ ᱛᱟᱭᱚᱢ ᱥᱮᱫ ᱨᱮ ᱡᱟᱦᱟᱸ ᱧᱮᱞᱚᱜ ᱠᱟᱱ ᱫᱚ, ᱱᱚᱣᱟ ᱚᱲᱟᱜ ᱛᱟᱵᱚ ᱫᱚ ᱱᱟᱦᱟᱜ ᱡᱟᱹᱯᱩᱫ ᱛᱮ ᱨᱟᱹᱯᱩᱫ ᱟᱠᱟᱱᱟ, ᱢᱟᱱᱮ ᱵᱩᱥᱩᱵ ᱛᱮ ᱫᱟᱞᱚᱵ ᱛᱟᱦᱮᱸ ᱠᱟᱱᱟ ᱛᱚ᱾ ᱟᱫᱚ ᱱᱟᱦᱟᱜ ᱟᱞᱮ ᱚᱲᱟᱜ ᱫᱚ ᱱᱟᱦᱟᱜ ᱵᱟᱝ ᱠᱟᱱᱟ, ᱟᱫᱚ ᱟᱞᱮ ᱚᱲᱟᱜ ᱥᱩᱨ ᱨᱮᱱᱟᱜ ᱚᱲᱟᱜ ᱠᱟᱱᱟ᱾ ᱟᱨ ᱚᱱᱟ ᱵᱩᱥᱩᱵ ᱫᱚ ᱥᱮᱭᱟᱭᱮᱱᱟ, ᱵᱩᱥᱩᱵ ᱥᱮᱭᱟ ᱠᱟᱛᱮ ᱫᱟᱜ ᱯᱟᱨᱚᱢ ᱠᱟᱛᱮ ᱯᱩᱨᱟᱹ ᱠᱟᱸᱛ ᱨᱮ ᱧᱩᱨ ᱮᱱᱟ ᱟᱨ ᱯᱩᱨᱟᱹ ᱞᱟᱸᱫᱩᱲ ᱪᱟᱵᱟ ᱟᱠᱟᱱᱟ ᱵᱷᱟᱹᱭ᱾ ᱟᱨ ᱢᱤᱫ ᱫᱷᱟᱨᱮ ᱱᱟᱦᱟᱜ ᱚᱲᱟᱜ ᱫᱚᱠᱚ ᱵᱮᱱᱟᱣ ᱟᱠᱟᱫᱼᱟ ᱦᱚᱲ ᱛᱟᱦᱮᱱ ᱞᱟᱹᱜᱤᱫ ᱫᱚ᱾ ᱟᱫᱚ ᱱᱚᱣᱟ ᱡᱟᱹᱯᱩᱫ ᱚᱠᱛᱚ ᱨᱮ ᱡᱩᱫᱤ ᱱᱚᱝᱠᱟ ᱡᱟᱦᱟᱸᱭᱟᱜ ᱚᱲᱟᱜ ᱨᱟᱹᱯᱩᱫᱚᱜ ᱥᱤᱪᱩᱭᱮᱥᱚᱱ ᱨᱮ ᱛᱟᱦᱮᱱᱟ, ᱟᱫᱚ ᱡᱩᱫᱤ ᱱᱚᱣᱟ ᱠᱚᱨᱮ ᱦᱚᱲ ᱠᱚᱠᱚ ᱜᱤᱛᱤᱡ ᱠᱚᱜ ᱠᱮᱭᱟ, ᱠᱟᱸᱛ ᱠᱚ ᱩᱞᱴᱟᱹᱣ ᱟᱠᱚ ᱠᱷᱟᱱ ᱫᱚ ᱚᱱᱟ ᱠᱚᱨᱮ ᱟᱹᱰᱤ ᱮᱠᱥᱤᱰᱮᱱᱴ ᱦᱩᱭᱩᱜ ᱨᱮᱱᱟᱜ ᱥᱚᱢᱵᱷᱟᱵᱚᱱᱟ ᱛᱟᱦᱮᱱᱟ᱾ ᱚᱱᱟᱛᱮ ᱟᱫᱚ ᱡᱟᱦᱟᱸᱭ ᱚᱲᱟᱜ ᱠᱚ ᱱᱚᱝᱠᱟ ᱛᱟᱵᱚᱱ ᱨᱩᱫᱤ ᱧᱚᱜ ᱟᱠᱟᱱᱟ, ᱫᱟᱞᱚᱵ ᱠᱚ ᱰᱮᱢᱮᱡᱽ ᱪᱟᱵᱟ ᱟᱠᱟᱱᱟ, ᱛᱚ ᱱᱚᱝᱠᱟ ᱚᱱᱟ ᱚᱲᱟᱜ ᱠᱚᱨᱮ ᱫᱚ ᱱᱚᱝᱠᱟ ᱟᱞᱚᱵᱚᱱ ᱜᱤᱛᱤᱡ ᱵᱟᱲᱟᱜ ᱢᱟ᱾ ᱟᱨ ᱡᱟᱦᱟᱸ ᱠᱚᱥᱮᱱ ᱱᱟᱹᱭ ᱠᱚᱨᱮ ᱡᱟᱦᱟᱸ ᱜᱟᱰᱟ ᱠᱚᱨᱮ ᱵᱟᱱ ᱠᱚᱜᱼᱟ, ᱚᱱᱟ ᱵᱟᱱ ᱫᱟᱜ ᱞᱤᱸᱡᱤᱱ ᱛᱩᱞᱩᱡ ᱡᱩᱫᱤ ᱯᱚᱦᱚᱞ ᱰᱮᱢᱮᱡᱽ ᱫᱷᱟᱨᱟ ᱜᱮᱭᱟ, ᱛᱚ ᱚᱱᱠᱟᱱ ᱯᱚᱦᱚᱞ ᱪᱮᱛᱟᱱ ᱛᱮᱫᱚ ᱟᱞᱚᱵᱚᱱ ᱯᱟᱨᱚᱢᱚᱜ ᱢᱟ᱾ ᱡᱤᱣᱤ ᱛᱟᱦᱮᱱ ᱠᱷᱟᱱ ᱫᱚ ᱡᱷᱚᱛᱚᱣᱟᱜ ᱛᱟᱦᱮᱱᱟ, ᱟᱨ ᱡᱤᱣᱤ ᱢᱤᱫ ᱫᱷᱟᱣ ᱟᱫ ᱞᱮᱱᱠᱷᱟᱱ ᱟᱨ ᱡᱤᱣᱤ ᱫᱚ ᱵᱟᱝ ᱧᱟᱢ ᱨᱩᱣᱟᱹᱲᱚᱜᱼᱟ᱾ ᱚᱱᱟᱛᱮ ᱟᱹᱰᱤ ᱦᱩᱸᱥᱤᱭᱟᱹᱨ ᱛᱟᱦᱮᱱ ᱢᱟ ᱡᱟᱹᱯᱩᱫ ᱠᱚᱨᱮ, ᱵᱟᱱ ᱠᱚᱨᱮ᱾ ᱛᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱ᱾ ᱥᱟᱱᱟᱢ ᱠᱚᱜᱮ ᱡᱚᱦᱟᱨ᱾